ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱵᱟᱲᱟᱭᱟᱵᱚᱱ ᱡᱮ ᱵᱟᱦᱟ ᱜᱟᱲ ᱢᱤᱫ ᱡᱟᱭᱜᱟ ᱨᱮ ᱢᱮᱱᱟᱜ ᱛᱟᱵᱚᱱᱟ, ᱦᱮᱸ ᱥᱮ? ᱛᱚ ᱚᱸᱰᱮ ᱜᱮ ᱱᱤᱭᱟᱹ ᱡᱟᱦᱟᱸ ᱠᱩᱱᱟᱹᱢᱤ ᱢᱮᱱᱟᱜᱼᱟ, 10ᱮᱭ ᱚᱠᱴᱳᱵᱚᱨ, ᱛᱚ ᱩᱱ ᱦᱤᱞᱳᱜ ᱜᱮ ᱚᱸᱰᱮ ᱥᱟᱱᱛᱟᱲ ᱨᱮᱱ ᱫᱷᱚᱨᱚᱢ ᱵᱷᱟᱞᱮ ᱵᱚᱸᱜᱟ ᱵᱩᱨᱩ ᱠᱚᱣᱟᱜ ᱠᱟᱹᱢᱤ ᱦᱚᱨᱟ ᱢᱮᱱᱟᱜᱼᱟ᱾ ᱚᱸᱰᱮ ᱵᱚᱱ ᱪᱟᱞᱟᱜ ᱢᱟ ᱟᱨ ᱟᱵᱚᱣᱟᱜ ᱡᱟᱦᱟᱸ ᱛᱤᱱᱟᱹᱜ ᱱᱟᱜᱟᱢ ᱨᱮᱱᱟᱜ ᱥᱟᱹᱨᱤ ᱠᱟᱹᱦᱱᱤ, ᱚᱱᱟ ᱠᱟᱹᱦᱱᱤ ᱫᱟᱨᱟᱭ ᱛᱮᱵᱚᱱ ᱧᱮᱞ ᱧᱟᱢᱟ᱾ ᱟᱨ ᱟᱵᱚ ᱪᱤᱠᱟᱹ ᱛᱮᱵᱚᱱ ᱨᱮᱸᱜᱮᱡ ᱮᱱᱟ, ᱠᱤᱥᱟᱹᱬ ᱠᱷᱚᱱᱟᱜ ᱪᱤᱠᱟᱹ ᱛᱮᱵᱚᱱ ᱵᱷᱤᱠᱟᱹᱨᱤᱭᱮᱱᱟ, ᱨᱟᱡᱽ ᱨᱟᱯᱟᱡᱽ ᱠᱷᱚᱱ ᱪᱤᱠᱟᱹ ᱛᱮᱵᱚᱱ ᱠᱚᱠᱚᱭ ᱡᱩᱜᱤᱭᱮᱱᱟ, ᱚᱱᱟ ᱠᱚ ᱥᱟᱱᱟᱢ ᱠᱤᱪᱷᱩ ᱚᱸᱰᱮ ᱠᱚ ᱩᱫᱩᱜ ᱥᱚᱫᱚᱨ ᱵᱚᱱᱟ᱾ ᱢᱟᱨᱟᱝ ᱱᱟᱭᱠᱮ ᱵᱟᱵᱟ ᱛᱟᱠᱚ ᱥᱟᱱᱟᱢ ᱞᱮᱠᱟᱱᱟᱜ ᱠᱚ ᱞᱟᱹᱭ ᱥᱮᱬᱟ ᱟᱵᱚᱱᱟ᱾ ᱛᱚ ᱥᱟᱱᱟᱢ ᱠᱚᱵᱚᱱ ᱪᱟᱞᱟᱜ ᱢᱟ ᱱᱚᱸᱰᱮ ᱵᱚᱱ, ᱟᱵᱚᱣᱟᱜ ᱥᱟᱹᱨᱤ ᱡᱟᱦᱟᱸ ᱱᱟᱜᱟᱢ ᱠᱟᱱᱟ, ᱥᱟᱹᱨᱤ ᱡᱟᱦᱟᱸ ᱪᱮᱫ ᱞᱮᱠᱟ ᱠᱟᱛᱮ ᱵᱚᱱ ᱵᱷᱤᱠᱟᱹᱨᱤ ᱠᱟᱱᱟ, ᱚᱱᱟ ᱠᱚ ᱵᱟᱲᱟᱭ ᱞᱟᱹᱜᱤᱫ ᱛᱮ ᱥᱟᱱᱟᱢ ᱦᱚᱲᱟᱜ ᱵᱟᱲᱟᱭ ᱞᱟᱹᱠᱛᱤ ᱠᱟᱱ ᱛᱟᱵᱚᱱᱟ᱾ ᱟᱵᱚᱣᱟᱜ ᱞᱟᱹᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱤᱭᱚᱢ ᱱᱮᱢᱟᱪᱟᱨ ᱡᱟᱦᱟᱸ ᱛᱤᱱᱟᱹᱜ ᱢᱮᱱᱟᱜ ᱛᱟᱵᱚᱱᱟ, ᱥᱟᱹᱨᱤ ᱥᱚᱴᱷᱤᱠᱟᱜ, ᱡᱟᱦᱟᱸᱛᱮ ᱟᱵᱚ ᱱᱟᱯᱟᱭᱚᱜ ᱵᱚᱱ, ᱵᱟᱹᱲᱤᱡ ᱛᱟᱞᱟᱨᱮ ᱢᱮᱱᱟᱜ ᱵᱚᱱᱟ ᱱᱤᱛᱚᱜ ᱥᱟᱱᱟᱢ ᱦᱚᱲ, ᱚᱠᱚᱭ ᱦᱚᱸ ᱵᱟᱵᱚᱱ ᱵᱩᱡᱽ ᱫᱟᱲᱮᱭᱟᱜ ᱠᱟᱱᱟ, ᱵᱟᱝᱵᱚᱱ ᱯᱟᱹᱛᱭᱟᱹᱣᱟᱜ ᱠᱟᱱᱟ, ᱯᱟᱸᱡᱟ ᱨᱮᱱᱟᱜ ᱦᱚᱸ ᱵᱚᱱ ᱠᱩᱨᱩᱢᱩᱴᱩᱭᱮᱫᱟ᱾ ᱛᱚ ᱱᱤᱛᱚᱜ ᱱᱟᱯᱟᱭᱚᱜ ᱵᱚᱱ ᱪᱤᱠᱟᱹᱛᱮ, ᱡᱷᱚᱛᱚ ᱠᱤᱪᱷᱩ ᱟᱵᱚ ᱪᱤᱠᱟᱹᱛᱮ ᱱᱟᱯᱟᱭᱚᱜ ᱛᱟᱵᱚᱱᱟ, ᱚᱱᱟ ᱞᱟᱹᱜᱤᱫ ᱛᱮ ᱵᱟᱦᱟ ᱜᱟᱲ ᱛᱮ ᱪᱟᱞᱟᱜ ᱛᱟᱵᱚᱱ ᱯᱮ 10ᱮᱭ, ᱴᱷᱤᱠ ᱜᱮᱭᱟ᱾ ᱛᱚ ᱠᱟᱹᱴᱤᱡ ᱢᱟᱨᱟᱝ ᱱᱟᱭᱠᱮ ᱵᱟᱵᱟ ᱛᱟᱹᱠᱤᱱ ᱪᱮᱫ ᱠᱤᱱ ᱢᱮᱱ ᱠᱟᱫᱟ, ᱚᱱᱟ ᱵᱷᱤᱰᱤᱭᱳ ᱠᱚ ᱠᱟᱹᱴᱤᱡ ᱵᱚᱱ ᱧᱮᱞ ᱠᱟᱜ ᱞᱮᱜᱮ, ᱴᱷᱤᱠ ᱜᱮᱭᱟ᱾ ᱛᱚ ᱯᱩᱨᱟᱹ ᱵᱷᱤᱰᱤᱭᱳ ᱫᱚ ᱱᱚᱣᱟ ᱡᱟᱦᱟᱸ ᱵᱚᱱ ᱧᱮᱞᱟ, ᱚᱱᱟ ᱯᱩᱨᱟᱹ ᱵᱷᱤᱰᱤᱭᱳ ᱫᱚ ᱫᱷᱚᱨᱚᱢ ᱟᱠᱷᱲᱟ ᱯᱨᱚᱰᱟᱠᱥᱚᱱ ᱨᱮᱵᱚᱱ ᱧᱮᱞ ᱧᱟᱢ ᱫᱟᱲᱮᱭᱟᱜᱼᱟ ᱟᱨ ᱫᱷᱟᱹᱨᱛᱤ ᱟᱠᱷᱲᱟ ᱯᱨᱚᱰᱟᱠᱥᱚᱱ ᱨᱮᱵᱚᱱ ᱧᱮᱞ ᱧᱟᱢ ᱫᱟᱲᱮᱭᱟᱜᱼᱟ, ᱴᱷᱤᱠ ᱜᱮᱭᱟ᱾ ᱛᱚ ᱴᱷᱤᱠ ᱜᱮᱭᱟ, ᱛᱟᱦᱚᱞᱮ ᱪᱚᱞᱚ᱾ ᱡᱚᱦᱟᱨ ᱜᱮ᱾ ᱛᱮᱦᱮᱧ ᱢᱤᱫᱴᱟᱝ ᱵᱷᱤᱰᱤᱭᱳ ᱵᱚᱱ ᱵᱮᱱᱟᱣᱮᱫᱼᱟ᱾ ᱟᱨ ᱱᱚᱜᱼᱚᱭ ᱵᱚᱱ ᱧᱮᱞᱮᱫᱼᱟ ᱦᱟᱸᱜ, ᱥᱩᱨ ᱨᱮ ᱫᱟᱸᱥᱟᱭ ᱠᱩᱱᱟᱹᱢᱤ ᱢᱮᱱᱟᱜᱼᱟ᱾ ᱯᱨᱚᱛᱮᱠ ᱠᱩᱱᱟᱹᱢᱤ ᱨᱮᱜᱮ ᱫᱤᱥᱚᱢ ᱡᱟᱦᱮᱨ ᱜᱟᱲ ᱨᱮ ᱢᱟᱨᱟᱝ ᱟᱠᱟᱨ ᱛᱮ ᱵᱚᱸᱜᱟ ᱵᱩᱨᱩ ᱦᱩᱭᱩᱜᱼᱟ᱾ ᱟᱨ ᱫᱟᱸᱥᱟᱭ ᱠᱩᱱᱟᱹᱢᱤ ᱨᱮ ᱱᱤᱭᱟᱹ ᱫᱷᱟᱣ ᱢᱟ ᱦᱟᱸᱜ ᱟᱹᱰᱤ ᱢᱟᱨᱟᱝ ᱵᱚᱸᱜᱟ ᱵᱩᱨᱩ ᱥᱟᱡᱟᱣ ᱥᱟᱯᱲᱟᱣ ᱟᱠᱟᱱ ᱜᱮᱭᱟ᱾ ᱡᱟᱦᱟᱸ ᱵᱚᱱ ᱵᱟᱲᱟᱭᱟ, ᱫᱟᱸᱥᱟᱭ ᱨᱮ ᱡᱟᱦᱟᱸ ᱫᱷᱟᱥᱟᱣ ᱟᱠᱟᱱ ᱟᱵᱚ ᱥᱟᱱᱛᱟᱲᱟᱜ ᱡᱟᱦᱟᱸ ᱨᱟᱡᱽᱡᱚ ᱠᱚ, ᱪᱟᱹᱭᱜᱟᱲ, ᱪᱟᱢᱯᱟᱜᱟᱲ, ᱵᱟᱫᱚᱞᱤ, ᱠᱚᱭᱰᱟᱜᱟᱲ, ᱦᱤᱦᱤᱲᱤ ᱯᱤᱯᱤᱲᱤ, ᱡᱟᱦᱟᱸ ᱥᱟᱱᱛᱟᱲᱟᱜ ᱡᱟᱦᱟᱸ ᱫᱤᱥᱚᱢ ᱛᱟᱦᱮᱸ ᱠᱟᱱᱟ, ᱡᱟᱦᱟᱸ ᱨᱟᱡᱽᱡᱚ ᱛᱟᱦᱮᱸ ᱠᱟᱱᱟ, ᱨᱟᱡᱽᱜᱟᱲ ᱛᱟᱦᱮᱸ ᱠᱟᱱ ᱛᱟᱵᱚᱱᱟ, ᱚᱱᱟ ᱠᱚ ᱫᱷᱟᱥᱟᱣ ᱟᱠᱟᱱ ᱛᱟᱵᱚᱱᱟ᱾ ᱚᱠᱟ ᱞᱮᱠᱟᱨᱮ ᱫᱷᱟᱥᱟᱣ ᱞᱮᱱᱟ, ᱚᱠᱟ ᱞᱮᱠᱟᱨᱮ ᱥᱟᱱᱛᱟᱲ ᱟᱨ ᱪᱷᱟᱹᱛᱤᱠ ᱥᱟᱞᱟᱜ ᱵᱚᱱ ᱞᱟᱹᱲᱦᱟᱹᱭ ᱞᱮᱱᱟ, ᱚᱱᱟ ᱠᱚ ᱫᱟᱸᱥᱟᱭ ᱠᱩᱱᱟᱹᱢᱤ ᱨᱮ ᱥᱟᱱᱟᱢᱟᱜ ᱩᱫᱩᱜᱚᱜᱼᱟ᱾ ᱟᱨ ᱪᱤᱠᱟᱹ ᱛᱮᱵᱚ ᱨᱟᱡᱽ ᱨᱩᱣᱟᱹᱲᱟ ᱫᱤᱥᱚᱢ ᱨᱮ ᱟᱵᱚ ᱥᱟᱱᱛᱟᱲ ᱢᱟᱹᱱᱢᱤ, ᱠᱷᱩᱫ ᱩᱱ ᱦᱤᱞᱳᱜ ᱫᱟᱸᱥᱟᱭ ᱠᱩᱱᱟᱹᱢᱤ ᱠᱟᱱᱟ, ᱵᱚᱸᱜᱟ ᱵᱩᱨᱩ ᱢᱟᱠᱚ ᱟᱬᱜᱚᱱ ᱜᱮᱭᱟ, ᱟᱬᱜᱚ ᱦᱚᱪᱚ ᱠᱚᱣᱟ ᱵᱚᱱ, ᱵᱚᱸᱜᱟ ᱫᱟᱲᱮ ᱵᱚᱱ ᱠᱷᱚᱡᱚᱜ ᱜᱮᱭᱟ ᱱᱮᱦᱚᱨ ᱡᱚᱦᱟᱨ ᱵᱟᱠᱷᱮᱲ ᱛᱟᱞᱟᱛᱮ᱾ ᱚᱱᱟ ᱠᱷᱟᱹᱛᱤᱨ ᱡᱟᱦᱟᱸ ᱛᱤᱱᱟᱹᱜ ᱫᱤᱥᱚᱢ ᱡᱟᱠᱟᱛ ᱥᱟᱱᱛᱟᱲ ᱢᱟᱹᱱᱢᱤ ᱢᱮᱱᱟᱜ ᱵᱚᱱᱟ, ᱡᱷᱚᱛᱚ ᱵᱚᱱ ᱦᱤᱡᱩᱜ ᱢᱟ᱾ ᱞᱩᱜᱩᱵᱩᱨᱩ ᱜᱷᱟᱱᱴᱟ ᱵᱟᱲᱮ ᱨᱮ ᱚᱠᱟ ᱞᱮᱠᱟ ᱵᱚᱸᱜᱟ ᱵᱩᱨᱩ ᱠᱚ ᱟᱬᱜᱚ ᱞᱮᱱᱟ, ᱛᱮᱦᱮᱧ ᱫᱤᱥᱚᱢ ᱡᱟᱦᱮᱨ ᱜᱟᱲ ᱨᱮ ᱚᱱᱠᱟ ᱜᱮ ᱵᱚᱸᱜᱟ ᱵᱩᱨᱩ ᱠᱚ ᱟᱬᱜᱚᱱ ᱠᱟᱱᱟ᱾ ᱮᱱᱟᱝ ᱡᱚᱠᱷᱚᱱ ᱞᱩᱜᱩᱵᱩᱨᱩ ᱜᱷᱟᱱᱴᱟ ᱵᱟᱲᱮ ᱨᱮ ᱵᱚᱸᱜᱟ ᱵᱩᱨᱩ ᱠᱚ ᱟᱬᱜᱚ ᱞᱮᱱᱟ, ᱠᱤᱪᱷᱩ ᱠᱤᱪᱷᱩ ᱥᱟᱱᱛᱟᱲ ᱡᱟᱦᱟᱸ ᱵᱟᱹᱲᱤᱡ ᱵᱚᱸᱜᱟ ᱥᱮᱵᱟ ᱦᱚᱲ ᱵᱟᱠᱚ ᱯᱟᱹᱛᱭᱟᱹᱣ ᱞᱮᱱᱟ, ᱵᱟᱠᱚ ᱪᱟᱞᱟᱣ ᱞᱮᱱᱟ᱾ ᱢᱮᱱᱠᱷᱟᱱ ᱱᱤᱛᱚᱜ ᱚᱱᱟ ᱴᱷᱟᱶ ᱠᱚ ᱚᱯᱚᱵᱤᱛᱨᱚ ᱟᱠᱟᱜᱼᱟ, ᱚᱥᱚᱛ ᱟᱠᱟᱜᱼᱟ ᱠᱚ᱾ ᱱᱤᱛᱚᱜ ᱩᱱᱠᱩ ᱵᱟᱹᱲᱤᱡ ᱦᱚᱲ ᱜᱮ ᱚᱸᱰᱮ ᱫᱚᱠᱚ ᱪᱟᱞᱟᱜ ᱠᱟᱱᱟ᱾ ᱢᱮᱱᱠᱷᱟᱱ ᱱᱤᱛᱚᱜ ᱱᱚᱣᱟ ᱫᱤᱥᱚᱢ ᱡᱟᱦᱮᱨ ᱜᱟᱲ ᱥᱚᱛ ᱢᱮᱱᱟᱜᱼᱟ, ᱯᱚᱵᱤᱛᱨᱚ ᱢᱮᱱᱟᱜᱼᱟ ᱥᱮᱫᱟᱭ ᱞᱮᱠᱟ᱾ ᱚᱱᱟ ᱠᱷᱟᱹᱛᱤᱨ ᱫᱤᱥᱚᱢ ᱡᱟᱦᱮᱨ ᱜᱟᱲ ᱨᱮ ᱵᱚᱸᱜᱟ ᱵᱩᱨᱩ ᱠᱚ ᱟᱬᱜᱚᱱ ᱠᱟᱱᱟ᱾ ᱩᱱᱟᱹᱜ ᱫᱤᱥᱚᱢ ᱦᱚᱲ ᱵᱚᱱ ᱦᱤᱡᱩᱜ ᱢᱟ ᱟᱨ ᱵᱚᱱ ᱵᱟᱲᱟᱭᱟ᱾ ᱰᱮᱴ ᱠᱟᱹᱡ ᱤᱧ ᱞᱟᱹᱭ ᱟᱵᱚᱱ ᱠᱟᱱᱟ, ᱢᱟᱦᱟ ᱢᱟᱹᱦᱤᱛ ᱛᱤᱥ ᱠᱟᱱᱟ? ᱡᱟᱦᱟᱸ ᱫᱟᱸᱥᱟᱭ ᱠᱩᱱᱟᱹᱢᱤ, ᱤᱝᱨᱮᱡᱤ ᱛᱮᱞᱤᱧ ᱞᱟᱹᱭᱮᱜᱼᱟ, 7/10/2025, ᱵᱟᱞᱮ ᱢᱟᱦᱟ ᱢᱚᱝᱜᱚᱞᱵᱟᱨ ᱦᱤᱞᱳᱜ᱾ ᱴᱟᱭᱤᱢ ᱠᱚ ᱠᱟᱹᱡ ᱤᱧ ᱞᱟᱹᱭ ᱟᱵᱚᱱ ᱠᱟᱱᱟ᱾ ᱵᱟᱹᱨᱤ ᱱᱟᱥᱟ ᱱᱚᱭᱚᱱ ᱠᱟᱡᱚᱞ ᱵᱚᱸᱜᱟ ᱵᱩᱨᱩ ᱧᱤᱫᱟᱹ ᱵᱮᱲᱟ 7ᱴᱟ ᱠᱷᱚᱱ 8ᱴᱟ PM, ᱧᱤᱫᱟᱹ ᱵᱮᱲᱟ ᱦᱩᱭᱩᱜᱼᱟ, ᱥᱤᱧ ᱵᱮᱲᱟ ᱫᱚ ᱵᱟᱝᱟ᱾ ᱧᱤᱫᱟᱹ ᱵᱮᱲᱟ ᱵᱚᱱ ᱦᱮᱡ ᱟᱹᱭᱩᱵᱚᱜ ᱢᱟ᱾ ᱚᱲᱟᱜ ᱨᱮᱱᱟᱜ ᱡᱟᱦᱟᱸ ᱜᱮ ᱠᱟᱡᱽ ᱠᱟᱹᱢᱤ ᱠᱚ ᱢᱮᱱᱟᱜ ᱛᱟᱵᱚᱱᱟ, ᱥᱮᱛᱟᱜ ᱠᱷᱚᱱᱟᱜ ᱠᱟᱹᱢᱤ ᱛᱟᱵᱚᱱ ᱯᱮ, ᱛᱟᱨᱟᱥᱤᱧ ᱫᱷᱟᱹᱨᱤᱡ, ᱛᱟᱨᱟᱥᱤᱧ ᱛᱮ ᱚᱰᱚᱠᱚᱜ ᱛᱟᱵᱚᱱ ᱯᱮ, ᱦᱮᱡ ᱟᱹᱭᱩᱵᱚᱜ ᱛᱟᱵᱚᱱ ᱯᱮ᱾ ᱚᱱᱟ ᱴᱟᱭᱤᱢ ᱦᱚᱸᱧ ᱞᱟᱹᱭᱮᱜᱼᱟ, 7ᱴᱟ ᱠᱷᱚᱱᱟᱜ 8ᱴᱟ PM᱾ ᱡᱟᱦᱟᱸ ᱜᱮ ᱜᱷᱟᱨᱚᱸᱡᱽ ᱥᱟᱱᱛᱤ, ᱡᱟᱦᱟᱸᱭ ᱵᱟᱹᱨᱤ ᱱᱟᱥᱟ ᱵᱚᱸᱜᱟ ᱵᱩᱨᱩ ᱱᱚᱭᱚᱱ ᱠᱟᱡᱚᱞ, ᱥᱟᱶᱛᱮ ᱡᱟᱦᱟᱸᱭ ᱠᱤᱥᱠᱩ ᱨᱟᱡᱽ, ᱡᱟᱦᱟᱸᱭ ᱵᱚᱸᱜᱟ ᱛᱟᱞᱟ ᱟᱠᱟᱱ ᱢᱤᱫ ᱦᱟᱯᱲᱟᱢ ᱠᱟᱱ ᱛᱟᱵᱚᱱᱟᱭ, ᱡᱟᱦᱟᱸᱭ ᱪᱷᱟᱹᱛᱤᱠ ᱥᱟᱞᱟᱜ ᱞᱟᱹᱲᱦᱟᱹᱭ ᱞᱮᱜᱼᱟᱭ, ᱪᱷᱟᱹᱛᱤᱠ ᱥᱟᱞᱟᱜ, ᱫᱤᱠᱩ ᱥᱟᱞᱟᱜ, ᱛᱩᱲᱩᱠ ᱥᱟᱞᱟᱜ, ᱤᱝᱨᱮᱡᱽ ᱥᱟᱞᱟᱜ, ᱡᱟᱦᱟᱸᱭ ᱫᱩᱨ ᱫᱩᱨ ᱠᱟᱛᱮ ᱡᱟᱦᱟᱸᱭ ᱠᱚ ᱞᱟᱜᱟ ᱟᱹᱪᱩᱨ ᱞᱮᱫᱮᱭᱟ, ᱡᱟᱦᱟᱸᱭ ᱫᱩᱨᱜᱟᱹ ᱪᱷᱚᱫᱽᱫᱚᱵᱮᱥᱤ ᱡᱟᱦᱟᱸᱭ ᱱᱤᱫᱷᱚᱱ ᱞᱮᱫᱮᱭᱟᱭ, ᱚᱱᱟ ᱱᱟᱜᱟᱢ ᱡᱷᱚᱛᱚ ᱵᱚᱱ ᱵᱟᱲᱟᱭᱟ ᱩᱱ ᱦᱤᱞᱳᱜ᱾ ᱚᱱᱟ ᱠᱷᱟᱹᱛᱤᱨ ᱵᱟᱹᱨᱤ ᱱᱟᱥᱟ ᱵᱚᱸᱜᱟ ᱱᱚᱭᱚᱱ ᱠᱟᱡᱚᱞ ᱵᱚᱱ ᱵᱚᱸᱜᱟ ᱵᱩᱨᱩ ᱟᱠᱟᱱᱟ᱾ ᱡᱟᱦᱟᱸᱭ ᱵᱟᱹᱲᱤᱡ ᱵᱚᱸᱜᱟ ᱵᱟᱹᱭᱨᱤ ᱠᱤᱱ ᱱᱟᱥᱟᱣ ᱠᱚᱣᱟ, ᱫᱷᱟᱥᱟᱣ ᱠᱚᱣᱟ ᱠᱤᱱ, ᱟᱵᱚᱨᱮᱱ ᱜᱷᱟᱨᱚᱸᱡᱽ ᱨᱮᱱ ᱡᱟᱦᱟᱸᱭ ᱵᱟᱹᱭᱨᱤ ᱠᱟᱱᱟ ᱠᱚ, ᱟᱵᱚᱣᱟᱜ ᱡᱤᱭᱚᱱ ᱨᱮ ᱡᱟᱦᱟᱸᱭ ᱵᱟᱹᱭᱨᱤ ᱠᱟᱱᱟ ᱠᱚ, ᱥᱮ ᱥᱟᱶᱛᱟ ᱥᱚᱢᱟᱡᱽ ᱨᱮ ᱡᱟᱦᱟᱸᱭ ᱵᱟᱹᱭᱨᱤ ᱠᱟᱱᱟ ᱠᱚ, ᱩᱱᱠᱩ ᱠᱚ ᱱᱟᱥᱟᱜ ᱢᱟ, ᱩᱱᱠᱩ ᱠᱚ ᱫᱷᱟᱥᱟᱜ ᱢᱟ᱾ ᱚᱱᱟ ᱠᱷᱟᱹᱛᱤᱨ ᱥᱚᱨᱚᱜᱽᱯᱩᱨᱤ ᱨᱮ ᱢᱮᱱᱟᱜ ᱠᱤᱱ ᱵᱚᱸᱜᱟ ᱫᱤᱥᱚᱢ ᱨᱮ ᱡᱟᱦᱟᱸᱭ ᱱᱚᱭᱚᱱ ᱠᱟᱡᱚᱞ ᱵᱚᱸᱜᱟ ᱵᱩᱨᱩ, ᱩᱱᱠᱤᱱ ᱵᱚᱱ ᱵᱚᱸᱜᱟ ᱟᱹᱠᱤᱱᱟ᱾ ᱟᱨ ᱡᱟᱦᱟᱸᱭ ᱜᱮ ᱜᱷᱟᱨᱚᱸᱡᱽ ᱥᱟᱱᱛᱤ ᱡᱚ ᱵᱤᱞᱤ ᱵᱚᱸᱜᱟ ᱮᱢ ᱥᱟᱱᱟ ᱵᱚᱱᱟ, ᱚᱱᱟ ᱴᱟᱭᱤᱢ ᱤᱧ ᱞᱟᱹᱭ ᱠᱮᱜᱼᱟ, 7ᱴᱟ ᱠᱷᱚᱱᱟᱜ 8ᱴᱟ PM ᱫᱷᱟᱹᱨᱤᱡ ᱡᱚ ᱵᱤᱞᱤ ᱜᱷᱟᱨᱚᱸᱡᱽ ᱥᱟᱱᱛᱤ ᱵᱚᱸᱜᱟ ᱵᱚᱱ ᱮᱢ ᱫᱟᱲᱮᱭᱟᱜᱼᱟ᱾ ᱤᱱᱟᱹ ᱯᱚᱨᱮ 8ᱴᱟ ᱠᱷᱚᱱᱟᱜ 8:30 ᱱᱟᱣᱟᱱ ᱠᱚ ᱨᱩᱜᱤ ᱧᱮᱞ, ᱵᱚᱸᱜᱟ ᱵᱩᱨᱩ ᱟᱬᱜᱚ ᱦᱚᱪᱚ ᱠᱟᱛᱮ ᱥᱟᱱᱟᱢ ᱞᱮᱠᱟᱱᱟᱜ ᱵᱩᱜᱤ ᱵᱟᱹᱲᱤᱡ ᱵᱚᱱ ᱵᱟᱲᱟᱭᱟ᱾ ᱛᱮᱦᱮᱧ ᱠᱩᱱᱟᱹᱢᱤ ᱩᱱ ᱦᱤᱞᱳᱜ ᱢᱮᱱᱟᱜᱼᱟ, ᱵᱚᱸᱜᱟ ᱵᱩᱨᱩᱣᱟᱜ ᱜᱚᱴᱟ ᱴᱷᱤᱠᱟᱹ ᱫᱤᱱ ᱠᱟᱱᱟ, ᱥᱟᱹᱜᱩᱱ ᱢᱟᱦᱟ, ᱡᱟᱹᱨᱩᱢ ᱢᱟᱦᱟ ᱥᱮ ᱠᱩᱱᱟᱹᱢᱤ ᱨᱮᱫᱚ ᱵᱚᱸᱜᱟ ᱵᱩᱨᱩ ᱠᱚ ᱟᱬᱜᱚᱱ ᱜᱮᱭᱟ᱾ ᱡᱚᱦᱟᱨ ᱱᱮᱦᱚᱨ ᱵᱟᱠᱷᱮᱲ ᱛᱟᱞᱟᱛᱮ ᱵᱚᱸᱜᱟ ᱵᱩᱨᱩ ᱵᱚᱱ ᱟᱬᱜᱚ ᱦᱚᱪᱚ ᱠᱚᱜᱮᱭᱟ᱾ ᱞᱩᱜᱩᱵᱩᱨᱩ ᱜᱷᱟᱱᱴᱟ ᱵᱟᱲᱮ ᱨᱮ ᱚᱠᱟ ᱞᱮᱠᱟ ᱠᱚ ᱟᱬᱜᱚ ᱞᱮᱱᱟ᱾ ᱟᱨ ᱡᱟᱦᱟᱸᱭ ᱜᱮ ᱨᱩᱜᱤ ᱠᱚᱯᱮ ᱦᱤᱡᱩᱜ ᱠᱟᱱᱟ, ᱦᱤᱡᱩᱜ ᱫᱟᱲᱮᱭᱟᱜᱼᱟ ᱠᱚ, ᱵᱩᱜᱤ ᱵᱟᱹᱲᱤᱡ ᱠᱚ ᱵᱟᱲᱟᱭᱟ ᱟᱨ ᱪᱤᱠᱟᱹ ᱛᱮᱠᱚ ᱱᱟᱯᱟᱭᱚᱜᱼᱟ, ᱵᱚᱸᱜᱟ ᱵᱩᱨᱩ ᱠᱚ ᱞᱟᱹᱭ ᱟᱵᱚᱱᱟ᱾ ᱡᱷᱚᱛᱚ ᱜᱮᱵᱚᱱ ᱦᱮᱡ ᱫᱟᱲᱮᱭᱟᱜᱼᱟ᱾ ᱚᱱᱠᱟᱜᱮ ᱤᱱᱟᱹ ᱯᱚᱨᱮ 9ᱴᱟ ᱨᱮ ᱫᱟᱠᱟ ᱡᱚᱢ, ᱡᱟᱦᱟᱸ ᱜᱮ ᱡᱚᱢ ᱧᱩ ᱵᱟᱠᱷᱨᱟ, ᱱᱚᱰᱮ ᱟᱹᱞᱤᱧ ᱦᱚᱸ ᱩᱱᱟᱹᱜ ᱫᱚ ᱵᱟᱹᱞᱤᱧ ᱠᱤᱥᱟᱹᱬᱟ, ᱨᱮᱸᱜᱮᱡ ᱚᱨᱮᱡ ᱜᱮᱭᱟᱞᱤᱧ, ᱡᱟᱦᱟᱸ ᱡᱟᱦᱮᱨ ᱜᱟᱲ ᱨᱮ ᱠᱟᱹᱢᱤᱭᱟ ᱦᱚᱸᱠᱚ ᱨᱮᱸᱜᱮᱡ ᱚᱨᱮᱡ ᱜᱮᱛᱟ ᱵᱚᱱᱟ᱾ ᱡᱷᱚᱛᱚ ᱜᱮ ᱡᱟᱦᱟᱸ ᱜᱮ ᱫᱟᱭᱟ ᱫᱩᱞᱟᱹᱲ, ᱡᱟᱦᱟᱸ ᱡᱚᱢ ᱧᱩ ᱵᱟᱠᱷᱨᱟ ᱪᱟᱣᱞᱮ ᱜᱚᱲᱚ ᱵᱚᱱ ᱟᱹᱜᱩ ᱛᱚᱨᱟᱭ ᱢᱟ, ᱡᱟᱦᱟᱸ ᱟᱵᱚ ᱵᱚᱱ ᱡᱚᱢ ᱧᱩᱭᱮᱫᱼᱟ, ᱥᱮ ᱠᱟᱹᱣᱰᱤ ᱜᱚᱲᱚ, ᱥᱮ ᱥᱟᱦᱟᱱ ᱥᱟᱠᱟᱢ ᱜᱚᱲᱚ, ᱡᱟᱦᱟᱸ ᱜᱮ ᱟᱵᱚ ᱵᱚᱱ ᱟᱹᱜᱩᱭ ᱢᱟ᱾ ᱱᱚᱜᱼᱚᱭ ᱡᱮ ᱵᱚᱸᱜᱟ ᱵᱩᱨᱩ ᱯᱨᱚᱛᱮᱠᱴᱤ ᱠᱩᱱᱟᱹᱢᱤ ᱨᱮ ᱟᱵᱚ ᱵᱚᱱ ᱟᱹᱜᱩᱭᱮᱫᱼᱟ, ᱟᱵᱚ ᱜᱮᱵᱚᱱ ᱡᱚᱢ ᱧᱩᱭᱮᱫᱼᱟ, ᱟᱨ ᱵᱚᱸᱜᱟ ᱵᱩᱨᱩ ᱦᱚᱸᱠᱚ ᱠᱚᱭᱚᱜ ᱟᱠᱟᱫ ᱵᱚᱱᱟ ᱵᱚᱸᱜᱟ ᱫᱤᱥᱚᱢ ᱠᱷᱚᱱᱟᱜ᱾ ᱵᱚᱸᱜᱟ ᱵᱩᱨᱩ ᱪᱮᱛᱟᱱ ᱨᱮ ᱛᱤᱱᱟᱹᱜ ᱜᱟᱱ ᱜᱚᱨᱚᱡᱽ ᱫᱩᱞᱟᱹᱲ ᱢᱮᱱᱟᱜ ᱛᱟᱵᱚᱱᱟ᱾ ᱚᱱᱟ ᱠᱷᱟᱹᱛᱤᱨ ᱩᱱ ᱦᱤᱞᱳᱜ ᱡᱷᱚᱛᱚ ᱵᱚᱱ ᱡᱟᱦᱟᱸ ᱠᱟᱹᱣᱰᱤ ᱜᱚᱲᱚ, ᱪᱟᱣᱞᱮ ᱜᱚᱲᱚ, ᱥᱟᱦᱟᱱ ᱥᱟᱠᱟᱢ ᱜᱚᱲᱚ, ᱡᱟᱦᱟᱸ ᱠᱚ ᱮᱢ ᱥᱟᱱᱟ ᱵᱚᱱᱟ, ᱟᱹᱜᱩᱭ ᱢᱟᱵᱚᱱ, ᱵᱚᱸᱜᱟ ᱵᱩᱨᱩ ᱠᱚ ᱥᱟᱨᱦᱟᱣ ᱵᱚᱱᱟ, ᱨᱟᱹᱥᱠᱟᱹ ᱛᱷᱩᱢᱟᱥᱤᱥ ᱠᱚ ᱮᱢᱟ ᱵᱚᱱᱟ᱾ ᱤᱱᱟᱹ ᱯᱚᱨᱮ 9:30 ᱠᱷᱚᱱ 10ᱴᱟ ᱫᱷᱟᱹᱨᱤᱡ ᱵᱚᱸᱜᱟ ᱫᱟᱲᱮ ᱠᱚᱭ ᱡᱚᱝ᱾ ᱩᱱ ᱦᱤᱞᱳᱜ ᱠᱩᱱᱟᱹᱢᱤ ᱠᱟᱱᱟ, ᱵᱚᱸᱜᱟ ᱵᱟᱠᱷᱮᱬ ᱛᱟᱞᱟᱛᱮ, ᱵᱚᱸᱜᱟ ᱥᱮᱨᱮᱧ ᱛᱟᱞᱟᱛᱮ ᱵᱚᱸᱜᱟ ᱫᱟᱲᱮ ᱵᱚᱱ ᱠᱷᱚᱡᱚᱜᱼᱟ ᱥᱟᱱᱟᱢ ᱥᱤᱨᱡᱚᱱ ᱵᱚᱸᱜᱟ, ᱫᱷᱚᱨᱚᱢ ᱵᱚᱸᱜᱟ ᱵᱩᱨᱩ ᱠᱚᱴᱷᱮᱱ᱾ ᱡᱟᱦᱟᱸ ᱯᱨᱚᱛᱮᱠ ᱠᱩᱱᱟᱹᱢᱤ ᱦᱩᱭᱩᱜᱼᱟ, ᱚᱱᱟ ᱠᱷᱟᱹᱛᱤᱨ ᱡᱟᱦᱟᱸᱭ ᱰᱮᱞᱤ ᱯᱮ ᱨᱩᱣᱟᱹ ᱦᱟᱹᱥᱩᱜ ᱠᱟᱱᱟ, ᱞᱟᱹᱭᱟ ᱯᱮ ᱨᱩᱣᱟᱹ ᱦᱟᱹᱥᱩ ᱜᱮ ᱵᱟᱝ ᱪᱟᱵᱟᱜ ᱠᱟᱱ ᱛᱟᱞᱮᱭᱟ, ᱟᱯᱮ ᱠᱩᱱᱟᱹᱢᱤ ᱨᱮ ᱦᱤᱡᱩᱜ ᱯᱮ᱾ ᱩᱱᱟᱹᱜ ᱰᱤᱜᱽᱰᱤᱜᱮ ᱛᱮᱨᱫᱮᱡᱟᱭ, ᱢᱟᱨᱥᱟᱞᱟᱭ, ᱯᱚᱡᱮᱴᱤᱵᱷ ᱮᱱᱟᱨᱡᱤ ᱵᱟᱲᱦᱟᱜ, ᱫᱟᱲᱮ ᱵᱟᱲᱦᱟᱜᱼᱟ, ᱡᱟᱦᱟᱸ ᱵᱷᱟᱜᱮ ᱵᱚᱸᱜᱟ ᱵᱩᱨᱩᱣᱟᱜ ᱫᱟᱲᱮ ᱵᱟᱲᱦᱟᱜᱼᱟ, ᱚᱜᱚᱢ ᱫᱚᱨᱭᱟ ᱫᱟᱜ ᱪᱷᱤᱞᱠᱟᱹᱣ ᱨᱟᱠᱟᱵᱼᱟ, ᱡᱟᱦᱟᱸ ᱵᱷᱟᱜᱮ ᱵᱚᱸᱜᱟ ᱫᱟᱲᱮ ᱵᱟᱲᱦᱟᱜ ᱠᱷᱟᱹᱛᱤᱨ ᱡᱟᱦᱟᱸ ᱫᱚ ᱡᱳᱣᱟᱨ ᱵᱷᱟᱴᱟ ᱦᱩᱭᱩᱜᱼᱟ᱾ ᱟᱫᱚ ᱩᱱᱟᱹᱜ ᱡᱩᱫᱤ ᱟᱵᱚ ᱵᱚᱱ ᱠᱷᱚᱡᱚᱜᱼᱟ ᱵᱚᱸᱜᱟ ᱫᱟᱲᱮ, ᱱᱮᱦᱚᱨ ᱡᱚᱦᱟᱨ ᱵᱟᱠᱷᱮᱬ ᱛᱟᱞᱟᱛᱮ ᱟᱵᱚ ᱵᱚᱱ ᱧᱟᱢ ᱜᱮᱭᱟ᱾ ᱚᱱᱟᱛᱮ ᱡᱷᱚᱛᱚ ᱵᱚᱱ ᱦᱤᱡᱩᱜ ᱢᱟ, ᱚᱱᱟ ᱡᱟᱦᱟᱸ ᱴᱟᱭᱤᱢᱤᱝ ᱞᱟᱹᱭ ᱠᱮᱜᱼᱟ, 9:30 ᱠᱷᱚᱱᱟᱜ 10ᱴᱟ ᱫᱷᱟᱹᱨᱤᱡ ᱡᱷᱚᱛᱚ ᱵᱚᱸᱜᱟ ᱵᱩᱨᱩ ᱴᱷᱮᱱ ᱵᱚᱸᱜᱟ ᱵᱚᱱ ᱠᱷᱚᱡᱚᱜᱼᱟ᱾ ᱟᱨ ᱤᱱᱟᱹ ᱥᱚᱢᱚᱭ, ᱤᱱᱟᱹ ᱛᱟᱭᱚᱢ ᱥᱚᱨᱦᱟᱭ ᱨᱮ ᱚᱠᱟ ᱞᱮᱠᱟ ᱵᱚᱱ ᱵᱚᱸᱜᱟ ᱵᱩᱨᱩᱭᱟ, ᱚᱱᱟ ᱦᱚᱸ ᱩᱱ ᱦᱤᱞᱳᱜ ᱜᱟᱞᱚᱪ ᱵᱤᱱᱛᱤᱜᱼᱟ᱾ ᱤᱱᱟᱹ ᱛᱟᱭᱚᱢ ᱡᱟᱦᱟᱸ ᱵᱚᱸᱜᱟ ᱫᱟᱲᱮ ᱵᱚᱱ ᱠᱷᱚᱡᱚᱜ ᱠᱟᱱᱟ, ᱱᱮᱦᱚᱨ ᱡᱚᱦᱟᱨ ᱵᱟᱠᱷᱮᱬ ᱛᱟᱞᱟᱛᱮ ᱵᱚᱸᱜᱟ ᱵᱩᱨᱩ ᱵᱚᱸᱜᱟ ᱫᱟᱲᱮ ᱠᱚ ᱮᱢᱟ ᱵᱚᱱ ᱜᱮᱭᱟ, ᱵᱚᱸᱜᱟ ᱫᱟᱲᱮ ᱵᱚᱱ ᱧᱟᱢ ᱜᱮᱭᱟ᱾ ᱚᱱᱟ ᱧᱟᱢ ᱠᱟᱛᱮ 10:30 ᱨᱮ ᱵᱟᱹᱲᱤᱡ ᱵᱚᱸᱜᱟ ᱵᱟᱹᱭᱨᱤ ᱨᱟᱯᱟᱜ᱾ ᱛᱮᱦᱮᱧ ᱫᱤᱠᱩ ᱯᱩᱥᱤ ᱚᱠᱟ ᱞᱮᱠᱟ ᱟᱵᱚᱭᱤᱡ ᱠᱤᱥᱠᱩᱨᱟᱡᱽ ᱧᱩᱛᱩᱢ ᱛᱮᱠᱚ ᱨᱟᱯᱟᱜ ᱮ ᱠᱟᱱᱟ, ᱡᱟᱦᱟᱸ ᱨᱟᱵᱚᱱ, ᱟᱵᱚ ᱫᱚ ᱨᱟᱵᱚᱱ ᱮᱨᱟ ᱛᱟᱭ ᱵᱚᱱ ᱨᱟᱯᱟᱜ ᱮᱭᱟ᱾ ᱡᱟᱦᱟᱸᱭ ᱵᱟᱹᱲᱤᱡ ᱵᱚᱸᱜᱟ, ᱰᱟᱹᱱ ᱵᱚᱸᱜᱟ, ᱩᱱᱤ ᱚᱥᱛᱟᱫ ᱠᱟᱱᱟᱭ, ᱡᱟᱦᱟᱸ ᱨᱟᱝᱠᱤᱱᱤ ᱠᱟᱱᱟᱭ, ᱩᱱᱤ ᱢᱮᱱ ᱠᱟᱱᱟᱭ, ᱩᱱᱤ ᱵᱚᱱ ᱨᱟᱯᱟᱜ ᱞᱮᱠᱷᱟᱱ ᱵᱟᱹᱲᱤᱡ ᱵᱚᱸᱜᱟ ᱵᱩᱨᱩᱣᱟᱜ ᱫᱟᱲᱮ ᱪᱟᱵᱟᱜ ᱛᱟᱠᱚᱣᱟ᱾ ᱩᱱ ᱦᱤᱞᱳᱜ ᱵᱟᱹᱨᱤ ᱱᱟᱥᱟᱜ ᱵᱚᱸᱜᱟ ᱱᱚᱭᱚᱱ ᱠᱟᱞᱤ ᱫᱟᱲᱮ ᱵᱚᱱ ᱠᱷᱚᱡᱚᱜᱼᱟ, ᱡᱚᱦᱟᱨ ᱱᱮᱦᱚᱨ ᱵᱟᱠᱷᱮᱲ ᱛᱟᱞᱟᱛᱮ᱾ ᱟᱨ ᱩᱱ ᱦᱤᱞᱳᱜ ᱰᱷᱟᱭ ᱰᱷᱟᱭ ᱰᱩᱨᱟᱢ ᱰᱩᱨᱟᱢ ᱩᱱᱤ ᱵᱚᱱ ᱚᱴᱮᱡ ᱮᱭᱟ᱾ ᱟᱵᱚ ᱦᱚᱸᱵᱚᱱ ᱚᱴᱮᱡ ᱮᱭᱟ, ᱡᱟᱦᱟᱸ 10ᱴᱤ ᱛᱤ, ᱡᱟᱦᱟᱸ 10ᱴᱤ ᱛᱤ ᱛᱮ ᱢᱟᱭᱟᱢᱮ ᱪᱮᱯᱮᱡᱟᱭ᱾ ᱤᱱᱠᱟᱹᱜᱮ ᱤᱱᱟᱹ ᱛᱟᱭᱚᱢ 11ᱴᱟ ᱠᱷᱚᱱ 3ᱴᱟ ᱫᱷᱟᱹᱨᱤᱡ ᱫᱟᱸᱥᱟᱭ ᱨᱮᱱᱟᱜ ᱥᱟᱹᱨᱤ ᱱᱟᱜᱟᱢ ᱜᱟᱭᱟᱱ ᱛᱟᱞᱟᱛᱮ ᱩᱫᱩᱜᱚᱜᱼᱟ᱾ ᱫᱟᱸᱥᱟᱭ ᱨᱮᱱᱟᱜ ᱥᱟᱹᱨᱤ ᱱᱟᱜᱟᱢ, ᱥᱟᱹᱨᱤ ᱩᱛᱟᱹᱨ ᱡᱟᱦᱟᱸ ᱥᱟᱹᱨᱤ ᱱᱟᱜᱟᱢ ᱠᱟᱱᱟ, ᱥᱟᱱᱛᱟᱲ ᱨᱟᱡᱽ ᱠᱷᱚᱱ ᱪᱤᱠᱟᱹᱛᱮ ᱟᱵᱚ ᱛᱮᱦᱮᱧ ᱵᱚᱱ ᱨᱮᱸᱜᱮᱡ ᱮᱱᱟ, ᱪᱤᱠᱟᱹᱛᱮ ᱟᱨᱚ ᱵᱚᱱ ᱨᱟᱡᱽ ᱨᱩᱣᱟᱹᱲᱟ, ᱪᱷᱟᱹᱛᱤᱠ ᱢᱟᱹᱱᱢᱤ ᱥᱟᱞᱟᱜ ᱥᱟᱱᱛᱟᱲ ᱚᱠᱟ ᱞᱮᱠᱟ ᱵᱚᱱ ᱛᱟᱯᱟᱢ ᱞᱮᱱᱟ, ᱡᱟᱦᱟᱸ ᱛᱩᱲᱩᱠ ᱫᱤᱠᱩ ᱤᱝᱨᱮᱡᱽ ᱠᱚ ᱥᱟᱞᱟᱜ, ᱟᱨ ᱡᱟᱦᱟᱸ ᱟᱵᱚ ᱥᱟᱱᱛᱟᱲᱟᱜ ᱪᱟᱹᱭᱜᱟᱲ, ᱪᱟᱢᱯᱟᱜᱟᱲ, ᱵᱟᱫᱚᱞᱤ ᱠᱚᱭᱰᱟᱜᱟᱲ ᱫᱷᱟᱥᱟᱣ ᱟᱠᱟᱱᱟ ᱫᱟᱸᱥᱟᱭ ᱵᱚᱸᱜᱟ ᱨᱮᱜᱮ᱾ ᱟᱨ ᱟᱵᱚᱭᱤᱡ ᱡᱟᱦᱟᱸᱭ ᱠᱤᱥᱠᱩᱨᱟᱡᱽ, ᱩᱱᱤ ᱦᱚᱸ ᱚᱠᱟ ᱞᱮᱠᱟᱭ ᱛᱟᱯᱟᱢ ᱞᱮᱱᱟ ᱵᱟᱹᱲᱤᱡ ᱵᱚᱸᱜᱟ ᱵᱟᱹᱭᱨᱤ ᱥᱟᱞᱟᱜ, ᱚᱠᱟ ᱞᱮᱠᱟ ᱪᱷᱚᱞᱮ ᱵᱚᱞᱮ ᱠᱚᱣᱥᱚᱞᱮ ᱛᱟᱭᱚᱢ ᱠᱷᱚᱱᱟᱜ ᱠᱚ ᱥᱚᱵᱚᱜ ᱜᱚᱡ ᱟᱠᱟᱫᱮᱭᱟ, ᱚᱱᱟ ᱠᱚ ᱯᱩᱨᱟᱹ ᱜᱟᱭᱟᱱ ᱛᱟᱞᱟᱛᱮ ᱩᱱᱟᱹᱜ ᱫᱮᱠᱷᱟᱜᱼᱟ᱾ ᱚᱱᱟ ᱠᱷᱟᱹᱛᱤᱨ ᱛᱮᱦᱮᱧ ᱱᱚᱝᱠᱟᱱ ᱫᱤᱱ ᱫᱚ ᱵᱟᱝ ᱧᱟᱢᱚᱜᱼᱟ, ᱡᱟᱦᱟᱸ ᱛᱤᱱᱟᱹᱜ ᱥᱟᱛ ᱠᱟᱡᱽ ᱠᱟᱹᱢᱤ ᱛᱟᱦᱮᱱ ᱛᱟᱵᱚᱱ ᱨᱮᱦᱚᱸ, ᱟᱵᱚ ᱩᱱ ᱵᱚᱱ ᱪᱟᱯᱟᱫ ᱦᱤᱡᱩᱜ ᱢᱟ᱾ ᱫᱩᱨᱜᱟᱹ ᱯᱩᱡᱟᱹ ᱨᱮ ᱢᱤᱫ ᱯᱚᱭᱥᱟ ᱟᱞᱚᱵᱚᱱ ᱠᱷᱚᱨᱪᱟᱭ ᱢᱟ, ᱡᱚᱛᱚ ᱵᱚᱱ ᱫᱚᱦᱚ ᱠᱟᱜ ᱢᱟ᱾ ᱩᱱ ᱦᱤᱞᱳᱜ ᱱᱚᱰᱮ ᱥᱟᱹᱨᱤ ᱱᱟᱜᱟᱢ ᱵᱚᱱ ᱵᱟᱲᱟᱭ ᱢᱟ᱾ ᱛᱚᱵᱮᱱᱟ ᱥᱟᱱᱛᱟᱲ ᱜᱷᱟᱨᱚᱸᱡᱽ ᱥᱚᱝᱥᱟᱨ ᱨᱮ ᱱᱟᱯᱟᱭ ᱵᱚ ᱛᱟᱦᱮᱱᱟ᱾ ᱡᱟᱦᱟᱸᱭ ᱵᱟᱹᱲᱤᱡ ᱵᱚᱸᱜᱟ ᱵᱟᱹᱭᱨᱤ ᱠᱚ ᱵᱟᱠᱚ ᱵᱟᱹᱲᱤᱡ ᱫᱟᱲᱮᱭᱟᱵᱚᱱᱟ᱾ ᱦᱚᱲ ᱦᱚᱸ ᱦᱩᱭᱩᱜ, ᱵᱟᱹᱲᱤᱡ ᱵᱚᱸᱜᱟᱭ ᱦᱩᱭᱩᱜ, ᱠᱟᱹᱡ ᱦᱚᱸ ᱵᱟᱠᱚ ᱵᱟᱹᱲᱤᱡ ᱫᱟᱲᱮᱭᱟᱵᱚᱱᱟ᱾ ᱚᱱᱟ ᱥᱟᱹᱨᱤ ᱱᱟᱜᱟᱢ ᱡᱩᱫᱤ ᱵᱟᱵᱚᱱ ᱵᱟᱲᱟᱭᱟ, ᱛᱟᱦᱚᱞᱮ ᱵᱟᱹᱲᱤᱡ ᱟᱠᱟ ᱵᱚᱱ ᱛᱟᱦᱮᱱᱟ, ᱨᱮᱸᱜᱮᱡ ᱟᱠᱟ ᱵᱚᱱ ᱛᱟᱦᱮᱱᱟ, ᱪᱷᱟᱹᱛᱤᱠ ᱠᱚᱣᱟᱜ ᱡᱟᱸᱜᱟ ᱞᱟᱛᱟᱨ ᱨᱮᱵᱚ ᱛᱟᱦᱮᱱᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮ ᱥᱟᱭᱤᱰ ᱠᱚᱴ ᱡᱚᱦᱟᱨ᱾